ᱱᱤᱛᱚᱜ ᱥᱮᱴᱮᱨ ᱮᱱᱟ ᱵᱚᱱ ᱥᱟᱹᱨᱟᱹᱭᱠᱮᱞᱟ᱾ ᱥᱟᱹᱨᱟᱹᱭᱠᱮᱞᱟ ᱦᱮᱡ ᱦᱩᱭ ᱠᱟᱱᱟ ᱢᱟᱭᱱᱤᱝ ᱚᱯᱷᱤᱥ᱾ ᱚᱱᱟ ᱨᱟᱥᱛᱟ ᱠᱟᱱᱟ ᱚᱱᱛᱮ ᱪᱟᱭᱵᱟᱥᱟ ᱥᱮᱱ ᱪᱟᱞᱟᱜᱼᱟ᱾ ᱢᱟᱭᱱᱤᱝ ᱚᱯᱷᱤᱥ ᱢᱮᱱᱟᱜᱼᱟ ᱚᱱᱟ ᱢᱟᱲᱟᱝ ᱨᱮ᱾ ᱟᱞᱮ ᱪᱷᱳᱴᱩ ᱫᱚ ᱢᱟᱹᱭ ᱜᱤᱫᱽᱨᱟᱹ ᱞᱮᱠᱟ ᱴᱩᱴᱨᱤ ᱠᱟᱱᱟᱭ᱾ ᱪᱷᱳᱴᱩ᱾ ᱟᱨ ᱢᱤᱫᱴᱟᱝ ᱠᱟᱛᱷᱟ, ᱱᱤᱛᱚᱜ ᱜᱮ ᱥᱟᱫᱷᱩ ᱢᱟᱨᱰᱤ ᱯᱟᱨᱚᱢᱮᱱᱟ ᱤᱧᱟᱹᱜ ᱞᱟᱦᱟ ᱞᱟᱦᱟᱛᱮ, ᱤᱧ ᱫᱷᱮᱭᱟᱱ ᱜᱮ ᱵᱟᱹᱧ ᱫᱷᱮᱭᱟᱱ ᱟᱫᱮᱭᱟ᱾ ᱯᱚᱨᱮᱧ ᱧᱮᱞᱮ ᱠᱟᱱᱟ, ᱟᱨᱮ ᱱᱚᱴᱨᱟᱡᱽ ᱵᱤᱞᱰᱤᱝ ᱥᱩᱨ ᱨᱮ, ᱱᱚᱛᱮ ᱨᱮ ᱢᱮᱱᱟᱜᱼᱟ ᱢᱟᱨᱩᱛᱤ ᱥᱩᱡᱩᱠᱤ ᱨᱮᱱᱟᱜ ᱥᱳᱨᱩᱢ᱾ ᱱᱚᱛᱮ ᱢᱟᱨᱠᱮᱴ ᱯᱩᱨᱟᱹ ᱥᱟᱱᱱᱟᱴᱟ᱾ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱴᱟᱴᱟ ᱡᱟᱢᱥᱮᱫᱽᱯᱩᱨ ᱠᱷᱚᱱ᱾ ᱱᱤᱛᱚᱜ ᱫᱚ ᱢᱤᱱᱟᱹᱧᱟ ᱜᱳᱞᱢᱩᱨᱤ ᱨᱮ᱾ ᱜᱳᱞᱢᱩᱨᱤ ᱨᱮᱱᱟᱜ ᱠᱟᱹᱴᱤᱡ ᱵᱷᱤᱛᱤᱨ ᱜᱚᱞᱤ ᱥᱮᱱ ᱨᱮ ᱢᱤᱱᱟᱹᱧᱟ᱾ ᱱᱚᱣᱟ ᱠᱚᱫᱚ ᱠᱟᱹᱴᱤᱡ ᱵᱟᱭ ᱪᱤᱱᱦᱟᱹᱜᱼᱟ ᱱᱟᱦᱟᱜ ᱵᱷᱤᱛᱤᱨ ᱠᱷᱚᱱ ᱫᱚ᱾ ᱤᱧ ᱢᱤᱱᱟᱹᱧᱟ ᱜᱳᱞᱢᱩᱨᱤ ᱨᱮ᱾ ᱟᱨ ᱛᱮᱦᱮᱧ ᱫᱚ ᱠᱟᱱᱟ ᱟᱵᱚ ᱥᱟᱱᱛᱟᱲ ᱠᱚᱣᱟᱜ ᱯᱟᱹᱨᱥᱤ ᱢᱟᱦᱟ᱾ ᱛᱮᱦᱮᱧ ᱫᱚ ᱠᱟᱱᱟ 22 ᱰᱤᱥᱮᱢᱵᱚᱨ᱾ ᱟᱨ ᱟᱵᱚᱣᱟᱜ ᱯᱟᱹᱨᱥᱤ ᱢᱟᱦᱟ ᱫᱚ ᱪᱮᱫ ᱞᱟᱹᱜᱤᱫ ᱵᱚ ᱢᱟᱱᱟᱭᱟ? 22 ᱰᱤᱥᱮᱢᱵᱚᱨ 2003 ᱨᱮ ᱟᱵᱚᱣᱟᱜ ᱞᱤᱯᱤᱴᱟᱜ ᱟᱴᱷᱣᱤ ᱚᱱᱩᱥᱩᱪᱤᱛ ᱨᱮᱠᱚ ᱥᱟᱹᱢᱤᱞ ᱞᱮᱫ ᱛᱟᱦᱮᱸᱫ᱾ ᱛᱚ ᱟᱹᱰᱤ ᱜᱚᱨᱚᱵᱟᱱ ᱫᱤᱱ ᱠᱟᱱᱟ᱾ ᱚᱱᱟ ᱠᱷᱟᱹᱛᱤᱨ ᱛᱮᱦᱮᱧ ᱫᱤᱱ ᱫᱚ ᱯᱟᱹᱨᱥᱤ ᱢᱟᱦᱟ ᱵᱚ ᱢᱟᱱᱟᱣᱟ᱾ ᱟᱵᱚᱨᱮᱱ ᱥᱟᱱᱛᱟᱲ ᱨᱤᱱᱤᱡ ᱜᱟᱹᱠᱷᱩᱲᱤᱭᱟᱹ ᱠᱚ, ᱵᱩᱫᱽᱫᱷᱤᱡᱤᱵᱤ ᱠᱚ ᱟᱹᱰᱤ ᱠᱚ ᱠᱚᱥᱴᱚ ᱞᱮᱫᱼᱟ, ᱟᱹᱰᱤ ᱫᱤᱱ ᱠᱷᱚᱱ ᱠᱚᱥᱴᱚ ᱠᱚᱥᱴᱚ ᱛᱮᱠᱚ ᱟᱹᱜᱩ ᱞᱮᱫᱼᱟ, ᱛᱚᱵᱮ ᱜᱟᱱᱤᱡ ᱟᱵᱚᱣᱟᱜ ᱞᱤᱯᱤᱴᱟᱜ ᱟᱴᱷᱣᱤ ᱚᱱᱩᱥᱩᱪᱤᱛ ᱨᱮᱠᱚ ᱥᱟᱹᱢᱤᱞ ᱦᱚᱪᱚ ᱠᱮᱫᱼᱟ᱾ ᱢᱟᱱᱮ ᱱᱚᱣᱟ ᱫᱚ ᱟᱹᱰᱤ ᱢᱟᱨᱟᱝ ᱫᱤᱱ ᱠᱟᱱᱟ, ᱟᱵᱚ ᱫᱚ ᱵᱟᱵᱚ ᱵᱩᱡᱽ ᱫᱟᱲᱮᱭᱟᱜ ᱠᱟᱱᱟ, ᱞᱮᱠᱤᱱ ᱟᱹᱰᱤ ᱢᱟᱨᱟᱝ ᱫᱤᱱ ᱠᱟᱱᱟ᱾ ᱱᱚᱣᱟ ᱠᱚᱫᱚ ᱢᱟᱱᱟᱣ ᱫᱚᱨᱠᱟᱨ᱾ ᱛᱚ ᱴᱷᱤᱠ ᱜᱮᱭᱟ, ᱟᱞᱮ ᱠᱚᱨᱮ ᱫᱚ ᱢᱟᱱᱟᱭ ᱜᱮᱭᱟ ᱠᱚ, ᱛᱚ ᱤᱧ ᱦᱚᱸ ᱚᱱᱠᱟ ᱵᱟᱹᱧ ᱵᱟᱲᱟᱭᱟ ᱚᱠᱟ ᱠᱚᱨᱮ ᱠᱚ ᱢᱟᱱᱟᱭᱟ, ᱞᱮᱠᱤᱱ ᱢᱟᱱᱟᱣ ᱫᱚᱨᱠᱟᱨ ᱟᱵᱚ ᱠᱮ ᱯᱟᱹᱨᱥᱤ ᱢᱟᱦᱟ᱾ ᱱᱚᱣᱟ ᱫᱚ ᱟᱹᱰᱤ ᱢᱟᱨᱟᱝ ᱫᱤᱱ ᱠᱟᱱᱟ ᱟᱵᱚ ᱥᱟᱱᱛᱟᱲ ᱦᱚᱲ ᱠᱚᱣᱟᱜ᱾ ᱴᱷᱤᱠ ᱜᱮᱭᱟ, ᱛᱚᱵᱮ ᱛᱮᱦᱮᱧ ᱚᱠᱟ ᱚᱠᱟ ᱵᱚ ᱫᱟᱬᱟᱱ ᱠᱟᱱᱟ ᱧᱮᱞᱟᱵᱚᱱ᱾ ᱴᱟᱴᱟ ᱠᱷᱚᱱ ᱫᱚ ᱦᱮᱡ ᱮᱱᱟ, ᱱᱤᱛᱚᱜ ᱴᱟᱴᱟ ᱠᱷᱚᱱ ᱞᱤᱧ ᱦᱮᱡ ᱮᱱᱟ ᱜᱟᱹᱢᱦᱟᱹᱨᱤᱭᱟ, ᱟᱨ ᱱᱤᱛᱚᱜ ᱜᱟᱹᱢᱦᱟᱹᱨᱤᱭᱟ ᱨᱮ ᱢᱮᱱᱟᱜ ᱞᱤᱧᱟ᱾ ᱱᱚᱣᱟ ᱠᱟᱱᱟ ᱜᱟᱹᱢᱦᱟᱹᱨᱤᱭᱟ ᱨᱮᱱᱟᱜ ᱥᱤᱱ᱾ ᱢᱟᱲᱟᱝ ᱨᱮ ᱢᱮᱱᱟᱜᱼᱟ ᱱᱤᱨᱢᱚᱞ ᱯᱚᱛᱷ, ᱚᱱᱠᱟ ᱵᱤᱞᱰᱤᱝ ᱠᱚ ᱢᱮᱱᱟᱜᱼᱟ, ᱟᱨ ᱚᱱᱟ ᱛᱟᱭᱱᱚᱢ ᱨᱮ ᱢᱮᱱᱟᱜᱼᱟ ᱞᱟᱞ ᱵᱤᱞᱰᱤᱝ᱾ ᱱᱚᱰᱮ ᱠᱷᱚᱱ ᱫᱚ ᱠᱟᱹᱴᱤᱡ ᱡᱷᱟᱹᱞ ᱜᱮᱭᱟ ᱥᱮ, ᱩᱱᱟᱹᱜ ᱵᱮᱥ ᱠᱟᱛᱮ ᱵᱟᱝ ᱧᱮᱞᱚᱜ ᱠᱟᱱᱟ᱾ ᱟᱨ ᱱᱚᱣᱟᱴᱟᱜ ᱜᱟᱹᱢᱦᱟᱹᱨᱤᱭᱟ ᱨᱮᱱᱟᱜ ᱯᱷᱮᱢᱟᱥ ᱫᱟᱠᱟ ᱦᱳᱴᱮᱞ ᱠᱟᱱᱟ᱾ ᱱᱚᱰᱮ ᱡᱟᱦᱟᱸ ᱛᱤᱥ ᱠᱚᱨᱮ ᱞᱤᱧ ᱡᱚᱢ ᱵᱟᱲᱟᱭᱟ᱾ ᱱᱚᱣᱟ ᱦᱳᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱦᱟᱢᱟᱭᱟ ᱵᱷᱳᱡᱽᱱᱟᱞᱚᱭ᱾ ᱦᱳᱴᱮᱞ ᱫᱚ ᱱᱚᱰᱮ ᱢᱮᱱᱟᱜᱼᱟ, ᱞᱟᱞ ᱵᱤᱞᱰᱤᱝ ᱠᱟᱹᱴᱤᱡ ᱜᱟᱱ ᱢᱟᱲᱟᱝ ᱨᱮ᱾ ᱛᱟᱭᱱᱚᱢ ᱥᱮᱫ ᱨᱮ ᱢᱮᱱᱟᱜᱼᱟ ᱞᱟᱞ ᱵᱤᱞᱰᱤᱝ᱾ ᱛᱚ ᱪᱚᱞᱚ ᱛᱚᱵᱮ ᱱᱤᱛᱚᱜ ᱫᱚ ᱥᱟᱹᱨᱟᱹᱭᱠᱮᱞᱟ ᱪᱟᱞᱟᱜ ᱦᱩᱭᱩᱜ ᱠᱟᱱᱟ ᱟᱨ ᱥᱟᱹᱨᱟᱹᱭᱠᱮᱞᱟ ᱨᱮᱵᱚᱱ ᱧᱟᱯᱟᱢᱟ᱾ ᱱᱤᱛᱚᱜ ᱥᱮᱴᱮᱨ ᱮᱱᱟ ᱵᱚᱱ ᱥᱟᱹᱨᱟᱹᱭᱠᱮᱞᱟ᱾ ᱥᱟᱹᱨᱟᱹᱭᱠᱮᱞᱟ ᱦᱮᱡ ᱦᱩᱭ ᱠᱟᱱᱟ ᱢᱟᱭᱱᱤᱝ ᱚᱯᱷᱤᱥ᱾ ᱚᱱᱟ ᱨᱟᱥᱛᱟ ᱠᱟᱱᱟ, ᱚᱱᱛᱮ ᱪᱟᱸᱭᱵᱟᱥᱟ ᱥᱮᱱ ᱪᱟᱞᱟᱜᱼᱟ᱾ ᱢᱟᱭᱱᱤᱝ ᱚᱯᱷᱤᱥ ᱢᱮᱱᱟᱜᱼᱟ ᱚᱱᱟ ᱢᱟᱲᱟᱝ ᱨᱮ᱾ ᱚᱱᱟ ᱜᱮᱴ ᱴᱟᱜ ᱠᱟᱱᱟ ᱢᱟᱭᱱᱤᱝ ᱚᱯᱷᱤᱥ ᱨᱮᱱᱟᱜ᱾ ᱛᱚ ᱪᱚᱞᱚ ᱛᱚᱵᱮ ᱱᱤᱛᱚᱜ ᱵᱟᱦᱨᱮ ᱥᱮᱱ ᱵᱚ ᱩᱰᱩᱝᱚᱜᱼᱟ᱾ ᱢᱟᱭᱱᱤᱝ ᱚᱯᱷᱤᱥ ᱨᱮᱱᱟᱜ ᱜᱮᱴ᱾ ᱢᱟᱭᱱᱤᱝ ᱚᱯᱷᱤᱥ ᱢᱟᱱᱮ ᱱᱚᱰᱮ ᱜᱤᱛᱤᱞ ᱠᱚ, ᱡᱟᱦᱟᱸᱭ ᱠᱚ ᱜᱤᱛᱤᱞ ᱠᱚᱠᱚ ᱟᱹᱠᱷᱨᱤᱧᱟ, ᱜᱤᱴᱤ ᱠᱚ, ᱠᱷᱟᱫᱟᱱ ᱠᱚ ᱢᱮᱱᱟᱜ ᱛᱟᱠᱚᱣᱟ, ᱠᱨᱮᱥᱟᱨ ᱠᱚ, ᱩᱱᱠᱩ ᱢᱟᱹᱞᱤᱠ ᱠᱚ ᱱᱚᱰᱮ ᱠᱚ ᱦᱤᱡᱩᱜᱼᱟ ᱢᱟᱭᱱᱤᱝ ᱚᱯᱷᱤᱥ ᱨᱮ᱾ ᱴᱟᱭᱤᱢ ᱦᱩᱭᱩᱜ ᱠᱟᱱᱟ 8:30 ᱵᱟᱡᱟᱜ ᱠᱟᱱᱟ ᱟᱨ ᱱᱤᱛᱚᱜ ᱦᱮᱡ ᱟᱠᱟᱱᱟᱹᱧ ᱜᱨᱚᱥᱟᱨᱤ᱾ ᱚᱱᱟ ᱠᱚᱧ ᱦᱟᱛᱟᱣ ᱠᱮᱜᱼᱟ, ᱥᱟᱧᱪᱤ ᱥᱩᱱᱩᱢ, ᱨᱮᱯᱥᱤᱰ ᱥᱩᱱᱩᱢ, ᱱᱚᱣᱟ ᱰᱟᱵᱚᱨ ᱟᱢᱞᱟ ᱟᱨ ᱱᱚᱣᱟ ᱠᱟᱱᱟ ᱵᱟᱫᱟᱢ ᱪᱤᱠᱠᱤ᱾ ᱴᱷᱤᱠ ᱜᱮᱭᱟ, ᱛᱚᱵᱮ ᱱᱚᱣᱟ ᱦᱟᱛᱟᱣ ᱦᱩᱭᱱᱟ ᱟᱨ ᱧᱮᱞᱮᱫ ᱵᱚᱱ ᱪᱮᱫ ᱠᱚ ᱦᱟᱛᱟᱣ ᱟᱨ ᱚᱲᱟᱜ ᱥᱮᱱ ᱪᱟᱞᱟᱜ ᱦᱩᱭᱩᱜᱼᱟ᱾ The next day. ᱟᱞᱮ ᱪᱷᱳᱴᱩ ᱫᱚ ᱢᱟᱹᱭ ᱜᱤᱫᱽᱨᱟᱹ ᱞᱮᱠᱟ ᱴᱩᱴᱨᱤ ᱠᱟᱱᱟᱭ᱾ ᱪᱷᱳᱴᱩ᱾ ᱵᱟᱭ ᱵᱟᱭ᱾ ᱵᱟᱭ ᱵᱟᱭ᱾ ᱪᱚᱞᱚ, ᱵᱷᱟᱜᱚ, ᱡᱚᱞᱫᱤ ᱵᱷᱟᱜᱚ᱾ ᱪᱷᱳᱴᱩ ᱦᱮᱡ ᱟᱠᱟᱱᱟᱞᱤᱧ ᱜᱚᱰᱟ ᱥᱮᱱ᱾ ᱛᱮᱦᱮᱧ ᱫᱚ ᱜᱚᱰᱟ ᱥᱮᱫ ᱚᱠᱚᱭ ᱵᱟᱹᱱᱩᱜ ᱠᱚᱣᱟ᱾ ᱦᱮᱸ ᱪᱷᱳᱴᱩ, ᱪᱚᱞᱚ ᱦᱟᱱᱛᱮ ᱞᱟᱝ ᱪᱟᱞᱟᱜᱼᱟ, ᱠᱩᱞᱦᱤ ᱥᱮᱱ ᱫᱮᱞᱟ᱾ ᱟᱨ ᱱᱤᱛᱚᱜ ᱪᱟᱞᱟᱜ ᱟᱹᱞᱤᱧ ᱠᱩᱞᱦᱤ ᱥᱮᱱ᱾ ᱛᱚ ᱵᱟᱡᱟᱜ ᱠᱟᱱᱟ 7:45᱾ ᱟᱨ ᱫᱟᱬᱟ ᱵᱟᱲᱟᱭ ᱠᱟᱱᱟᱞᱤᱧ, ᱨᱟᱵᱟᱝ ᱜᱮ ᱵᱟᱭ ᱪᱟᱵᱟᱜ ᱠᱟᱱᱟ᱾ ᱛᱚ ᱞᱮᱴ ᱠᱟᱛᱮ ᱵᱮᱨᱮᱫ ᱦᱩᱭᱱᱟ ᱛᱮᱦᱮᱧ ᱫᱚ᱾ ᱪᱚᱞᱚ ᱛᱚᱵᱮ ᱠᱩᱞᱦᱤ ᱥᱮᱱ ᱵᱚ ᱪᱟᱞᱟᱜᱼᱟ᱾ ᱱᱚᱛᱮ ᱫᱚ ᱚᱠᱚᱭ ᱦᱚᱸ ᱵᱟᱹᱱᱩᱜ ᱠᱚᱣᱟ᱾ ᱜᱩᱴᱤ ᱠᱚ ᱠᱷᱮᱞᱮᱫᱼᱟ, ᱵᱟᱱᱫᱟ ᱠᱚ᱾ ᱰᱮᱞᱤ ᱥᱮᱛᱟᱜ ᱨᱮ ᱚᱸᱰᱮ ᱜᱩᱴᱤ ᱠᱚ ᱠᱷᱮᱞᱟ᱾ ᱥᱮ ᱥᱠᱩᱞ ᱛᱤᱨᱮ? ᱥᱠᱩᱞ 8:45 ᱨᱮ᱾ ᱪᱷᱳᱴᱩ, ᱩᱠᱩᱨᱮ ᱜᱩᱴᱤ ᱪᱷᱳᱴᱩ? ᱪᱷᱳᱴᱩ, ᱩᱠᱩᱨᱮ ᱜᱩᱴᱤ? ᱦᱮᱸ, ᱚᱸᱰᱮ ᱯᱩᱨᱟᱹ ᱜᱩᱴᱤ ᱢᱮᱱᱟᱜ ᱠᱚᱣᱟ᱾ ᱠᱚ ᱡᱤᱛᱟᱹᱣ ᱟᱠᱟᱱᱟ᱾ ᱛᱚ ᱥᱠᱩᱞ ᱠᱚ ᱪᱟᱞᱟᱜᱼᱟ ᱡᱚᱛᱚ ᱜᱤᱫᱽᱨᱟᱹ᱾ ᱠᱩᱞᱦᱤ ᱥᱮᱱ ᱠᱷᱚᱱ ᱫᱚ ᱦᱮᱡ ᱮᱱᱟ, ᱱᱤᱛᱚᱜ ᱵᱨᱟᱥᱚᱜ ᱦᱩᱭᱩᱜᱼᱟ᱾ ᱩᱱᱤ ᱫᱚ ᱵᱨᱟᱥ ᱮᱱᱟᱭ ᱢᱟᱲᱟᱝ ᱨᱮ᱾ ᱪᱮᱫ ᱮᱢ ᱡᱚᱢᱟ? ᱪᱮᱫ ᱞᱮᱠᱟᱢ ᱵᱨᱟᱥ ᱠᱟᱱᱟ? ᱧᱮᱞ ᱢᱮᱥᱮ ᱢᱚᱪᱟ ᱛᱟᱢ᱾ ᱦᱚᱞᱟ ᱡᱚᱢᱟᱜ ᱮᱢ ᱟᱹᱜᱩ ᱠᱟᱫᱟ? ᱡᱚᱢ ᱞᱟᱹᱜᱤᱫ ᱪᱟᱱᱮ ᱢᱟ ᱦᱚᱨᱚᱵᱚᱨᱚᱢ ᱵᱨᱟᱥᱚᱜ ᱠᱟᱱᱟ᱾ ᱚᱱᱟ ᱪᱮᱫ ᱠᱟᱱᱟ? ᱯᱷᱩᱞ ᱠᱚᱯᱤ? ᱚᱱᱟ ᱪᱮᱫ ᱠᱟᱱᱟ? ᱚᱱᱟ ᱯᱷᱩᱞ ᱠᱚᱯᱤ? ᱵᱟᱸᱫᱷᱟ᱾ ᱵᱟᱸᱫᱷᱟ ᱠᱚᱯᱤ᱾ ᱵᱟᱸᱫᱷᱟ ᱠᱚᱯᱤ ᱠᱚ ᱢᱮᱱᱟᱜᱼᱟ᱾ ᱴᱷᱤᱠ ᱜᱮᱭᱟ, ᱪᱚᱞᱚ ᱛᱚᱵᱮ ᱱᱟᱥᱛᱟᱜ ᱟᱵᱚᱱ ᱱᱤᱛᱚᱜ, ᱫᱟᱠᱟ ᱵᱚ ᱡᱚᱢᱟ᱾ ᱡᱚᱢᱟᱜ ᱧᱟᱢ ᱠᱮᱜᱼᱟ᱾ ᱪᱮᱫ ᱧᱟᱢ ᱠᱮᱜᱼᱟᱢ ᱪᱷᱳᱴᱩ? ᱵᱟᱫᱟᱢ᱾ ᱦᱮᱸ? ᱵᱟᱫᱟᱢ᱾ ᱪᱮᱫ ᱠᱟᱱᱟ? ᱵᱟᱫᱟᱢ, ᱵᱟᱫᱟᱢ᱾ ᱵᱟᱫᱟᱢ ᱠᱟᱱᱟ᱾ ᱵᱟᱫᱟᱢ ᱠᱟᱱᱟ᱾ हाय गाइस, आप लोग देख सकते हैं, कल लाया था बादाम चिक्की। अभी हम लोग ब्रश किए सुबह को, अभी खाएंगे। देखिए तब। ᱦᱟᱯᱮ ᱪᱷᱳᱴᱩ᱾ ᱮᱭ, ᱦᱟᱯᱮ ᱪᱷᱳᱴᱩ, ᱦᱟᱯᱮ, ᱦᱟᱯᱮ, ᱦᱟᱯᱮ᱾ ᱥᱟᱨ ᱧᱮᱞ ᱢᱮ, ᱡᱟᱦᱟᱱᱟᱜ ᱢᱮᱱᱟᱜᱼᱟ? ᱣᱟᱣ! ᱫᱚ ᱢᱮᱱᱟᱜ᱾ ᱡᱚᱢ ᱫᱟᱲᱮᱭᱟᱜᱼᱟᱢ? ᱦᱮᱸ᱾ ᱫᱮ᱾ ᱚᱱᱮ ᱟᱞᱮ ᱪᱷᱳᱴᱩ ᱚᱱᱛᱮ ᱡᱚᱢ ᱞᱟᱹᱜᱤᱫ᱾ ᱫᱚᱢᱮ ᱥᱤᱵᱤᱞ ᱠᱟᱱᱟ᱾ ᱰᱤᱭᱩᱴᱤᱧ ᱦᱮᱡ ᱮᱱᱟ ᱟᱨ ᱛᱮᱦᱮᱧ ᱵᱚ ᱧᱮᱞᱟ ᱰᱤᱭᱩᱴᱤ ᱚᱠᱟᱨᱤᱧ ᱰᱤᱭᱩᱴᱤᱭᱟ, ᱚᱠᱟ ᱡᱟᱭᱜᱟ ᱨᱮ᱾ ᱚᱱᱟ ᱥᱩᱨ ᱥᱩᱯᱩᱨ ᱠᱚᱨᱮᱱᱟᱜ ᱚᱲᱟᱜ ᱠᱚᱵᱚ ᱧᱮᱞᱟ᱾ ᱱᱚᱜᱼᱚᱭ ᱱᱚᱜᱼᱚ ᱱᱟ ᱜᱩᱞᱤ, ᱱᱚᱛᱮ ᱨᱤᱧ ᱠᱟᱹᱢᱤᱭᱟ᱾ ᱱᱚᱣᱟ ᱫᱚ ᱪᱟᱱᱰᱤᱞ ᱨᱮᱱᱟᱜ ᱦᱟᱛᱠᱚᱢ ᱠᱚᱞᱚᱱᱤ ᱠᱟᱱᱟ, ᱞᱮᱝᱰᱤ ᱢᱮᱱᱛᱮ ᱠᱚ ᱢᱮᱛᱟᱜᱼᱟ᱾ ᱟᱨ ᱱᱚᱜᱼᱚ ᱱᱟ ᱚᱲᱟᱜ ᱨᱮᱱᱟᱜ ᱜᱟᱹᱰᱤᱧ ᱪᱟᱹᱞᱩᱭᱟ᱾ ᱱᱚᱝᱠᱟ ᱢᱮᱱᱟᱜᱼᱟ ᱱᱚᱣᱟ ᱠᱚᱨᱮ ᱠᱚᱞᱚᱱᱤ ᱠᱚᱨᱮ ᱚᱲᱟᱜ᱾ ᱛᱮᱦᱮᱧ ᱚᱱᱟ ᱢᱤᱫᱴᱟᱝ ᱚᱲᱟᱜ ᱴᱟᱜ ᱰᱷᱟᱹᱞᱟᱹᱭᱚᱜ ᱠᱟᱱᱟ, ᱱᱩᱠᱩᱣᱟᱜ ᱚᱲᱟᱜ ᱠᱟᱱᱟ, ᱱᱩᱠᱩ ᱫᱚ ᱩᱠᱤᱞ ᱥᱟᱦᱮᱵᱟᱜ ᱚᱲᱟᱜ ᱠᱟᱱᱟ ᱚᱱᱟ ᱫᱚ᱾ ᱩᱱᱤᱭᱟᱜ ᱜᱮ ᱱᱚᱜᱼᱚ ᱱᱟ ᱵᱟᱱᱟᱨ ᱜᱟᱹᱰᱤ ᱠᱤᱱ ᱠᱟᱱᱟ ᱛᱟᱭ᱾ ᱟᱨ ᱚᱱᱟ ᱪᱷᱟᱫᱽ ᱴᱟᱜ ᱦᱚᱸ ᱩᱱᱠᱩᱣᱟᱜ ᱜᱮ ᱵᱮᱱᱟᱜ ᱠᱟᱱᱟ᱾ ᱫᱚᱢᱮ ᱚᱲᱟᱜ ᱛᱟᱠᱚ᱾ ᱦᱚᱲ ᱫᱚ ᱠᱚᱢ ᱜᱮᱭᱟ ᱠᱚ, ᱚᱱᱟ ᱛᱤᱱ ᱛᱟᱞᱟ ᱵᱤᱞᱰᱤᱝ ᱵᱟᱞᱟ ᱠᱚ᱾ ᱦᱚᱲ ᱫᱚ ᱠᱚᱢ ᱜᱮᱭᱟ ᱠᱚ, ᱟᱨ ᱚᱲᱟᱜ ᱛᱟᱠᱚ ᱜᱮ ᱫᱚᱢᱮ᱾ ᱱᱚᱝᱠᱟ ᱢᱮᱱᱟᱜᱼᱟ ᱠᱚᱞᱚᱱᱤ ᱴᱟᱜ᱾ ᱡᱚᱛᱚ ᱠᱤᱥᱟᱹᱬ ᱠᱤᱥᱟᱹᱬ ᱦᱚᱲ ᱠᱚᱜᱮ ᱢᱮᱱᱟᱜ ᱠᱚᱣᱟ ᱱᱚᱣᱟ ᱠᱚᱨᱮ ᱫᱚ᱾ ᱴᱷᱤᱠ ᱜᱮᱭᱟ ᱛᱚᱵᱮ, ᱧᱮᱞ ᱟᱵᱚᱱ ᱦᱟᱸᱜ ᱴᱟᱭᱤᱢ ᱚᱠᱟ ᱥᱮᱱ ᱪᱟᱞᱟᱜ ᱦᱩᱭᱩᱜ ᱠᱟᱱᱟ᱾ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱟᱫᱚ ᱦᱮᱡ ᱦᱩᱭ ᱠᱟᱱᱟ PM ᱢᱚᱞ᱾ PM ᱢᱚᱞ ᱥᱩᱨ ᱨᱮ ᱢᱤᱱᱟᱹᱧᱟ, ᱯᱮᱥᱮᱱᱴ ᱠᱚ ᱦᱟᱛᱟᱣᱟ᱾ ᱤᱧ ᱫᱚ ᱱᱚᱛᱮ ᱨᱮ ᱛᱤᱸᱜᱩ ᱟᱠᱟᱱᱟᱹᱧ, ᱤᱧ ᱫᱚ ᱵᱟᱹᱧ ᱪᱟᱞᱟᱜ ᱠᱟᱱᱟ᱾ ᱚᱸᱰᱮ ᱢᱮᱱᱟᱜᱼᱟ ᱢᱚᱞ, PM ᱢᱚᱞ᱾ ᱠᱨᱤᱥᱢᱟᱥ ᱴᱨᱤ ᱠᱚᱠᱚ ᱵᱮᱱᱟᱣ ᱟᱠᱟᱫᱼᱟ᱾ ᱟᱨ ᱱᱚᱜᱼᱚ ᱱᱚᱝᱠᱟ ᱧᱮᱞᱚᱜ ᱠᱟᱱᱟ, ᱵᱮᱥ ᱠᱟᱛᱮ ᱵᱟᱝ ᱧᱮᱞᱚᱜ ᱠᱟᱱᱟ, ᱚᱱᱟᱛᱮ ᱵᱳᱨᱰ ᱠᱚᱠᱚ ᱞᱟᱜᱟᱣ ᱟᱠᱟᱫᱼᱟ ᱥᱮ ᱢᱟᱨᱟᱝ ᱢᱟᱨᱟᱝ, ᱮᱱᱠᱷᱟᱱ ᱚᱱᱠᱟ ᱧᱮᱞᱚᱜ ᱠᱟᱱᱟ᱾ ᱟᱨ ᱢᱤᱫᱴᱟᱝ ᱠᱟᱛᱷᱟ, ᱱᱤᱛᱚᱜ ᱜᱮ ᱥᱟᱫᱷᱩ ᱢᱟᱨᱰᱤ ᱯᱟᱨᱚᱢᱮᱱᱟ ᱤᱧᱟᱹᱜ ᱞᱟᱦᱟ ᱞᱟᱦᱟᱛᱮ, ᱤᱧ ᱫᱷᱮᱭᱟᱱ ᱜᱮ ᱵᱟᱹᱧ ᱫᱷᱮᱭᱟᱱ ᱟᱫᱮᱭᱟ᱾ ᱯᱚᱨᱮᱧ ᱧᱮᱞᱮ ᱠᱟᱱᱟ, ᱟᱨᱮ, ᱦᱟᱱᱟ ᱨᱮ ᱪᱮᱠᱤᱝ ᱦᱩᱭᱩᱜ ᱠᱟᱱᱟ ᱥᱮ, ᱦᱟᱱᱟ ᱨᱟᱥᱛᱟ ᱨᱮ ᱪᱮᱠᱤᱝ ᱦᱩᱭᱩᱜ ᱠᱟᱱᱟ, ᱮᱱᱠᱷᱟᱱ ᱱᱚᱜᱼᱚ ᱱᱟ ᱨᱟᱥᱛᱟ ᱛᱮ ᱪᱟᱞᱟᱣᱮᱱᱟᱭ᱾ ᱟᱨ ᱤᱧᱟᱹᱜ ᱥᱟᱢᱟᱝ ᱥᱟᱢᱟᱝ ᱛᱮᱜᱮ ᱪᱟᱞᱟᱣᱮᱱᱟᱭ ᱡᱟᱯᱟᱜ ᱡᱟᱯᱟᱜ ᱛᱮ, ᱫᱷᱮᱭᱟᱱ ᱵᱟᱹᱧ ᱫᱷᱮᱭᱟᱱ ᱟᱫᱮᱭᱟ᱾ ᱯᱷᱳᱴᱳ ᱯᱷᱳᱴᱳ ᱦᱩᱭ ᱠᱮᱫ ᱛᱮ ᱜᱚᱞᱯᱷᱚ ᱵᱟᱲᱟ ᱦᱩᱭ ᱠᱮᱫ᱾ ᱟᱯᱥᱳᱥ ᱮᱱᱟᱹᱧ ᱯᱚᱨᱮ ᱠᱟᱹᱴᱤᱡ᱾ ᱵᱤᱥᱱᱩᱯᱩᱨ ᱢᱟᱨᱠᱮᱴ ᱨᱮᱱᱟᱜ ᱱᱟᱡᱟᱨᱟ ᱧᱮᱞ ᱯᱮ, ᱵᱚᱦᱩᱛ ᱠᱷᱟᱹᱞᱤ ᱠᱷᱟᱹᱞᱤ ᱜᱮᱭᱟ᱾ ᱢᱟᱨᱠᱮᱴ ᱠᱚ ᱛᱮᱦᱮᱧ ᱩᱱᱟᱹᱜ ᱵᱷᱤᱲ ᱵᱟᱹᱱᱩᱜᱼᱟ᱾ ᱱᱤᱛᱚᱜ ᱤᱧ ᱢᱤᱱᱟᱹᱧᱟ ᱱᱚᱜᱼᱚ ᱱᱚᱴᱨᱟᱡᱽ ᱵᱤᱞᱰᱤᱝ ᱥᱩᱨ ᱨᱮ᱾ ᱱᱚᱛᱮ ᱨᱮ ᱢᱮᱱᱟᱜᱼᱟ ᱢᱟᱨᱩᱛᱤ ᱥᱩᱡᱩᱠᱤ ᱨᱮᱱᱟᱜ ᱥᱳᱨᱩᱢ᱾ ᱱᱚᱛᱮ ᱢᱟᱨᱠᱮᱴ ᱯᱩᱨᱟᱹ ᱥᱟᱱᱱᱟᱴᱟ᱾ ᱚᱠᱟ ᱞᱮᱠᱟ ᱨᱮ ᱪᱚᱝ ᱛᱮᱦᱮᱧ ᱫᱚ ᱠᱟᱹᱴᱤᱡ ᱦᱚᱲ ᱜᱮ ᱵᱟᱠᱚ ᱚᱰᱚᱝ ᱠᱟᱱᱟ᱾ ᱴᱷᱤᱠ ᱜᱮᱭᱟ, ᱱᱚᱝᱠᱟ ᱠᱟᱹᱴᱤᱡ ᱫᱟᱬᱟ ᱵᱟᱲᱟ ᱦᱩᱭᱩᱜ ᱠᱟᱱᱟ ᱡᱟᱢᱥᱮᱫᱽᱯᱩᱨ ᱵᱟᱡᱟᱨ᱾ ᱛᱮᱦᱮᱧ ᱫᱚ ᱠᱟᱱᱟ ᱢᱟᱱᱰᱮ, ᱦᱤᱲᱤᱧ ᱞᱮᱱ ᱛᱟᱦᱮᱸᱫ, ᱢᱟᱱᱰᱮ ᱦᱤᱞᱳᱜ ᱡᱟᱢᱥᱮᱫᱽᱯᱩᱨ ᱵᱚᱱᱫ ᱛᱟᱦᱮᱱᱟ, ᱢᱟᱱᱮ ᱡᱟᱫᱟᱛᱟᱨ ᱫᱚᱠᱟᱱ ᱵᱚᱱᱫ ᱛᱟᱦᱮᱱᱟ, ᱯᱩᱨᱟᱹ ᱫᱚ ᱵᱟᱭ ᱛᱟᱦᱮᱱᱟ᱾ ᱛᱮᱦᱮᱧ ᱫᱚ ᱪᱷᱩᱴᱤ ᱞᱮᱠᱟᱱ ᱫᱤᱱ ᱠᱟᱱᱟ ᱛᱟᱠᱚ ᱥᱚᱦᱚᱨ ᱨᱮᱱᱟᱜ, ᱚᱱᱟᱛᱮ᱾ ᱱᱤᱛᱚᱜ ᱫᱚ ᱜᱟᱹᱰᱤ ᱨᱤᱧ ᱦᱮᱡ ᱮᱱᱟ, ᱛᱚ ᱜᱟᱹᱰᱤ ᱨᱮ ᱟᱨᱟᱢ ᱦᱩᱭᱩᱜᱼᱟ᱾ ᱪᱤᱠᱟᱹᱭᱟᱢ, ᱚᱠᱟ ᱥᱮᱱ ᱪᱚᱝ ᱪᱟᱞᱟᱣ ᱠᱟᱱᱟ, ᱱᱤᱛᱚᱜ ᱛᱤᱨᱮ ᱦᱤᱡᱩᱜᱼᱟ᱾ ᱟᱨᱟᱢ ᱥᱮ ᱱᱤᱛᱚᱜ ᱜᱟᱹᱰᱤ ᱨᱤᱧ ᱡᱟᱹᱯᱤᱫᱟ ᱟᱹᱰᱤ ᱜᱷᱟᱹᱲᱤᱡ᱾ ᱱᱤᱛᱚᱜ ᱫᱚ ᱚᱲᱟᱜ ᱤᱧ ᱥᱮᱴᱮᱨ ᱮᱱᱟ᱾ ᱟᱨ ᱰᱷᱮᱨ ᱞᱮᱴ ᱮᱱᱟ, ᱫᱟᱠᱟ ᱠᱚ ᱡᱚᱢ ᱵᱟᱲᱟ ᱦᱩᱭᱱᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱱᱚᱜᱼᱚ ᱱᱚᱝᱠᱟ ᱛᱟᱦᱮᱸ ᱞᱮᱱᱟ᱾ ᱡᱩᱫᱤ ᱵᱷᱤᱰᱤᱭᱳ ᱠᱚᱯᱮ ᱠᱩᱥᱤᱭᱟᱜ ᱠᱷᱟᱱ ᱪᱮᱱᱮᱞ ᱥᱟᱵᱥᱠᱨᱟᱭᱤᱵ ᱟᱯᱮ, ᱞᱟᱭᱤᱠ ᱟᱯᱮ, ᱟᱨ ᱠᱚᱢᱮᱱᱴ ᱠᱟᱛᱮ ᱯᱮ ᱞᱟᱹᱭᱟ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣᱮᱫᱼᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱡᱚᱦᱟᱨ᱾